ᱫᱤᱥᱚᱢ ᱨᱮᱱ ᱯᱨᱮᱥᱤᱰᱮᱱᱴ ᱫᱨᱚᱯᱚᱫᱤ ᱢᱩᱨᱢᱩ ᱥᱩᱠᱷᱳᱭ ᱯᱷᱟᱭᱴᱟᱨ ᱡᱮᱴ ᱵᱤᱢᱟᱱ ᱜᱟᱹᱰᱤ ᱨᱮ ᱫᱮᱡ ᱠᱟᱛᱮ ᱩᱱᱤ ᱛᱮᱭᱟᱨ ᱠᱮᱫᱟᱭ ᱱᱟᱜᱟᱢ᱾ ᱢᱮᱱᱫᱚ ᱵᱟᱰᱟᱭ ᱛᱮᱱᱟᱜ ᱠᱟᱛᱷᱟ ᱠᱟᱱᱟ ᱡᱮ ᱥᱩᱠᱷᱳᱭ ᱯᱷᱟᱭᱴᱟᱨ ᱡᱮᱴ ᱨᱮ ᱩᱰᱟᱹᱣ ᱠᱟᱛᱮ ᱛᱤᱨᱞᱟᱹ ᱯᱨᱮᱥᱤᱰᱮᱱᱴ ᱟᱜ ᱧᱩᱛᱩᱢ ᱨᱮᱱᱟᱜ ᱴᱷᱟᱶ ᱨᱮ ᱫᱚᱥᱟᱨ ᱴᱷᱟᱶ ᱮ ᱦᱟᱢᱮᱴ ᱠᱮᱫᱟ ᱢᱟᱹᱱᱤᱡ ᱫᱨᱚᱯᱚᱫᱤ ᱢᱩᱨᱢᱩ᱾ ᱟᱨ ᱛᱮᱦᱮᱧ ᱟᱥᱟᱢ ᱨᱮᱱᱟᱜ ᱛᱮᱡᱽᱯᱩᱨ ᱮᱭᱟᱨᱯᱷᱳᱨᱥ ᱥᱴᱮᱥᱚᱱ ᱠᱷᱚᱱ ᱥᱩᱠᱷᱳᱭ 30 MKI fighter jet ᱨᱮ ᱫᱮᱡ ᱠᱟᱛᱮ ᱱᱚᱣᱟ ᱱᱟᱜᱟᱢ ᱮ ᱛᱮᱭᱟᱨ ᱠᱮᱫᱼᱟ᱾ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱛᱤᱦᱤᱧ ᱱᱟᱜᱟᱢ ᱨᱮᱭᱟᱜ ᱯᱩᱛᱷᱤ ᱨᱮ ᱚᱞ ᱠᱮᱫᱟ ᱟᱭᱟᱜ ᱧᱩᱛᱩᱢ᱾ ᱯᱷᱟᱭᱴᱟᱨ ᱡᱮᱴ ᱨᱮ ᱩᱰᱟᱹᱣ ᱠᱟᱛᱮ ᱫᱤᱥᱚᱢ ᱨᱮᱭᱟᱜ ᱯᱩᱱ ᱟᱱᱟᱜ ᱨᱟᱥᱴᱨᱚᱯᱚᱛᱤ ᱧᱩᱛᱩᱢ ᱨᱮ ᱟᱡᱟᱜ ᱧᱩᱛᱩᱢ ᱠᱷᱚᱫᱟᱭᱮᱱ ᱛᱟᱭᱟ᱾ ᱱᱚᱣᱟ ᱥᱟᱶ ᱥᱟᱶᱛᱮ ᱫᱤᱥᱚᱢ ᱨᱤᱱᱤᱡ ᱫᱚᱥᱟᱨ ᱛᱤᱨᱞᱟᱹ ᱨᱟᱥᱴᱨᱚᱯᱚᱛᱤ ᱥᱩᱠᱷᱳᱭ 30 MKI ᱞᱟᱹᱲᱦᱟᱹᱭ ᱡᱟᱦᱟᱡᱽ ᱨᱮ ᱫᱮᱡ ᱠᱟᱛᱮ ᱧᱩᱛᱩᱢ ᱱᱟᱜᱟᱢ ᱨᱮᱭ ᱠᱷᱚᱫᱟ ᱠᱮᱫ ᱛᱟᱭᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱫᱨᱚᱯᱚᱫᱤ ᱢᱩᱨᱢᱩ ᱢᱟᱲᱟᱝ ᱨᱮ ᱫᱤᱥᱚᱢ ᱨᱤᱱᱤᱡ 12 ᱟᱱᱟᱜ ᱨᱟᱥᱴᱨᱚᱯᱚᱛᱤ ᱯᱨᱚᱛᱤᱵᱷᱟ ᱯᱟᱴᱤᱞ 2009 ᱨᱮ ᱥᱩᱠᱷᱳᱭ ᱞᱟᱹᱲᱦᱟᱹᱭ ᱡᱟᱦᱟᱡᱽ ᱨᱮ ᱩᱰᱟᱹᱣ ᱞᱮᱱᱟᱭ ᱟᱨ ᱩᱱ ᱚᱠᱛᱚ ᱩᱱᱤᱭᱟᱜ ᱩᱢᱮᱨ ᱫᱚ 34 ᱥᱮᱨᱢᱟ ᱦᱩᱭ ᱠᱟᱱ ᱛᱟᱭ ᱛᱟᱦᱮᱱᱟ᱾ ᱥᱚᱵ ᱠᱷᱚᱱ ᱢᱟᱲᱟᱝ ᱨᱮ ᱡᱟᱦᱟᱸᱭ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱯᱷᱟᱭᱴᱟᱨ ᱡᱮᱴ ᱨᱮ ᱫᱮᱡ ᱞᱮᱱᱟᱭ, ᱩᱱᱤ ᱫᱚ ᱦᱩᱭᱩᱜ ᱠᱟᱱᱟᱭ ᱰᱚᱠᱴᱚᱨ APJ Abdul Kalam. Doctor APJ Abdul Kalam ᱨᱟᱥᱴᱨᱚᱯᱚᱛᱤ ᱦᱩᱫᱟᱹ ᱨᱮ ᱛᱟᱦᱮᱱ ᱛᱩᱞᱩᱡ ᱛᱮ ᱩᱱᱤ 8 ᱡᱩᱱ 2006 ᱨᱮ ᱥᱩᱠᱷᱳᱭ ᱩᱰᱟᱹᱱ ᱡᱟᱦᱟᱡᱽ ᱨᱮ ᱫᱮᱡ ᱞᱮᱱᱟᱭ᱾ ᱟᱨ ᱤᱱᱟᱹ ᱛᱟᱭᱚᱢ ᱯᱨᱚᱛᱤᱵᱷᱟ ᱯᱟᱴᱤᱞ, ᱤᱱᱟᱹ ᱛᱟᱭᱚᱢ ᱨᱟᱢᱱᱟᱛᱷ ᱠᱳᱵᱤᱱᱫ, ᱱᱩᱠᱩ ᱮᱭᱟᱨ ᱯᱷᱳᱨᱥ ᱟᱜ ᱯᱷᱟᱭᱴᱟᱨ ᱡᱮᱴᱥ ᱨᱮ ᱩᱰᱟᱹᱣ ᱠᱟᱛᱮ ᱱᱟᱜᱟᱢ ᱨᱮᱭᱟᱜ ᱯᱩᱛᱷᱤ ᱨᱮ ᱟᱠᱚᱣᱟᱜ ᱧᱩᱛᱩᱢ ᱠᱚ ᱠᱷᱚᱫᱟ ᱦᱚᱪᱚ ᱟᱠᱟᱫᱼᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱤᱛᱚᱜ ᱵᱷᱟᱨᱚᱛ ᱟᱨ ᱪᱟᱭᱱᱟ ᱛᱟᱞᱟᱨᱮ ᱡᱟᱦᱟᱸ ᱚᱨᱩᱱᱟᱪᱚᱞ ᱯᱨᱚᱫᱮᱥ ᱤᱫᱤ ᱠᱟᱛᱮ ᱡᱟᱦᱟᱸ ᱨᱟᱯᱟᱪᱟᱜ ᱛᱚᱸᱜᱮ ᱢᱮᱱᱟᱜ ᱟᱠᱟᱫᱟ, ᱱᱚᱣᱟ ᱢᱩᱫᱽ ᱨᱮᱜᱮ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱥᱩᱠᱷᱳᱭ ᱯᱷᱟᱭᱴᱟᱨ ᱡᱮᱴ ᱨᱮ ᱫᱮᱡ ᱠᱟᱛᱮ ᱫᱤᱥᱚᱢ ᱨᱮᱱ ᱦᱚᱲ ᱢᱤᱫᱴᱟᱝ ᱫᱟᱲᱮᱭᱟᱱᱟᱜ ᱥᱟᱸᱫᱮᱥ ᱮ ᱮᱢᱟᱜ ᱠᱚᱣᱟᱭ᱾ ᱛᱤᱦᱤᱧ ᱨᱟᱥᱴᱨᱚᱯᱚᱛᱤ ᱫᱨᱚᱯᱚᱫᱤ ᱢᱩᱨᱢᱩ ᱟᱥᱟᱢ ᱨᱮᱭᱟᱜ ᱛᱮᱡᱽᱯᱩᱨ ᱵᱟᱭᱩ ᱥᱮᱱᱟᱣᱟᱜ ᱥᱴᱮᱥᱚᱱ ᱠᱷᱚᱱ ᱥᱩᱠᱷᱳᱭ 30 MKI fighter jet ᱨᱮ ᱫᱮᱡ ᱠᱟᱛᱮ ᱱᱟᱜᱟᱢ ᱨᱮᱭᱟᱜ ᱯᱩᱛᱷᱤ ᱨᱮ ᱟᱭᱟᱜ ᱧᱩᱛᱩᱢ ᱮ ᱠᱷᱚᱫᱟ ᱠᱮᱫ ᱛᱟᱭᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱢᱟᱹᱱᱤᱡ ᱫᱨᱚᱯᱚᱫᱤ ᱢᱩᱨᱢᱩ ᱯᱮ ᱢᱟᱦᱟ ᱨᱮᱭᱟᱜ ᱟᱥᱟᱢ ᱦᱤᱨᱤ ᱨᱮ ᱢᱮᱱᱟᱭ ᱠᱟᱫᱮᱭᱟ, ᱡᱟᱦᱟᱸ ᱨᱮ ᱩᱱᱤ 7 ᱮᱯᱨᱤᱞ ᱢᱟᱹᱱᱤᱡ ᱫᱨᱚᱯᱚᱫᱤ ᱢᱩᱨᱢᱩ ᱠᱟᱧᱡᱤᱨᱟᱝ ᱱᱮᱥᱱᱟᱞ ᱯᱟᱨᱠ ᱨᱮ ᱜᱟᱡᱽ ᱩᱛᱥᱚᱵ 2023 ᱨᱮᱭᱟᱜ ᱦᱚᱸᱭ ᱩᱰᱟᱹ ᱥᱟᱹᱜᱩᱱ ᱞᱮᱫᱟᱭ᱾ ᱵᱤᱭᱩᱨᱳ ᱨᱤᱯᱳᱨᱴ, ᱴᱨᱟᱭᱤᱵᱽ TV᱾